ᱥᱟᱱᱛᱟᱞᱤ ᱥᱟᱭᱤᱴ ᱵᱤᱸᱰᱟᱹ ᱤᱭᱩᱴᱩᱵᱽ ᱪᱮᱱᱮᱞ ᱠᱷᱚᱱ, ᱥᱟᱭᱤᱴ ᱵᱤᱸᱰᱟᱹ ᱫᱚ ᱵᱟᱝ, ᱥᱟᱱᱛᱟᱞᱤ ᱱᱮᱴ ᱥᱟᱭᱤᱴ ᱤᱭᱩᱴᱩᱵᱽ ᱪᱮᱱᱮᱞ ᱠᱷᱚᱱ ᱡᱟᱦᱟᱸ ᱠᱚᱱᱥᱴᱤᱴᱤᱭᱩᱥᱚᱱ ᱤᱫᱤ ᱠᱟᱛᱮᱫ ᱟᱵᱚ ᱥᱚᱝᱵᱤᱫᱷᱟᱱ ᱨᱮᱱᱟᱜ ᱡᱟᱦᱟᱸ ᱜᱟᱱᱟᱜᱟᱱ ᱠᱚᱵᱚᱱ ᱜᱟᱞᱢᱟᱨᱟᱣ ᱮᱫᱟ, ᱤᱱᱟᱹ ᱨᱮᱱᱟᱜ ᱯᱚᱨᱮᱨ ᱯᱟᱨᱴ ᱵᱷᱤᱰᱤᱭᱳ ᱠᱟᱱᱟ᱾ ᱛᱚ ᱱᱚᱰᱮ ᱵᱚᱱ ᱧᱮᱞ ᱮᱫᱟ, ᱞᱟᱦᱟ ᱫᱚᱵᱚᱱ ᱜᱟᱞᱢᱟᱨᱟᱣ ᱞᱮᱫᱟ 48 ᱜᱟᱱᱟᱜᱟᱱ ᱫᱷᱟᱹᱨᱤᱡ᱾ ᱛᱮᱦᱮᱧ ᱫᱚᱵᱚᱱ ᱜᱟᱞᱢᱟᱨᱟᱣᱟ ᱡᱮ ᱜᱟᱱᱟᱜᱟᱱ 49 ᱜᱟᱱᱟᱜᱟᱱ ᱨᱮ ᱱᱚᱰᱮ ᱪᱮᱫ ᱠᱚᱵᱚ ᱢᱮᱱᱟᱜ ᱟᱠᱟᱫᱟ, ᱱᱚᱣᱟ ᱠᱚᱵᱚᱱ ᱵᱟᱰᱟᱭᱟ᱾ ᱦᱮᱸ, ᱪᱚᱞᱚ ᱛᱟᱦᱚᱞᱮ ᱱᱚᱰᱮ ᱜᱟᱱᱟᱜᱟᱱ ᱨᱮ ᱪᱮᱫ ᱞᱮᱫᱟᱭ, ᱱᱟᱜᱟᱢᱤᱭᱟᱹ ᱫᱤᱱᱤᱥᱟᱹ ᱟᱨ ᱫᱤᱥᱚᱢ ᱨᱮᱭᱟᱜ ᱜᱚᱱᱚᱝᱟᱱ ᱦᱤᱸᱥ ᱨᱮᱭᱟᱜ ᱵᱟᱠᱚᱛ᱾ ᱛᱚ ᱱᱟᱜᱟᱢᱤᱭᱟᱹ ᱫᱤᱱᱤᱥᱟᱹ ᱟᱨ ᱫᱤᱥᱚᱢ ᱨᱮᱱᱟᱜ ᱜᱟᱱᱟᱝᱟᱱ ᱦᱤᱸᱥ ᱨᱮᱭᱟᱜ ᱵᱟᱠᱚᱛ᱾ ᱛᱚ ᱜᱟᱱᱟᱝᱟᱱ 50 ᱨᱮ ᱢᱮᱱᱟᱜ ᱟᱠᱟᱫᱟ ᱥᱟᱥᱚᱱ ᱠᱷᱟᱸᱫᱟ ᱠᱷᱚᱱ ᱵᱤᱪᱟᱹᱨ ᱠᱷᱟᱸᱫᱟ ᱵᱷᱮᱱᱮᱜᱟᱨ᱾ ᱦᱮᱸ, ᱥᱟᱥᱚᱱ ᱠᱷᱟᱸᱫᱟ ᱡᱟᱦᱟᱸ ᱫᱚ ᱯᱨᱚᱥᱟᱥᱚᱱᱤᱠ ᱵᱮᱵᱚᱥᱛᱷᱟ ᱛᱮ ᱨᱟᱡᱽᱡᱚ ᱥᱮ ᱫᱤᱥᱚᱢ ᱪᱟᱞᱟᱜ ᱠᱟᱱᱟ, ᱚᱱᱟ ᱢᱤᱫᱴᱟᱝ ᱠᱷᱚᱱ ᱫᱚ ᱟᱞᱟᱫᱟ ᱜᱮᱭᱟ᱾ ᱟᱨ ᱵᱤᱪᱟᱹᱨ ᱵᱮᱵᱚᱥᱛᱷᱟ ᱡᱟᱦᱟᱸ ᱫᱚ ᱠᱳᱨᱴ ᱠᱟᱪᱷᱟᱨᱤ ᱟᱫᱟᱞᱚᱛ ᱨᱮ, ᱚᱱᱟ ᱢᱤᱫᱴᱟᱝ ᱵᱤᱪᱟᱹᱨ ᱵᱮᱵᱚᱥᱛᱷᱟ ᱟᱞᱟᱫᱟ ᱜᱮᱭᱟ, ᱥᱮ ᱚᱱᱟᱜᱮ ᱞᱟᱹᱭᱫᱟᱭ ᱵᱷᱮᱱᱮᱜᱟᱨ ᱫᱚ᱾ ᱛᱟᱨᱯᱚᱨᱮ ᱜᱟᱱᱟᱝᱟᱱ 51 ᱨᱮ ᱞᱟᱹᱭᱫᱟᱭ ᱫᱤᱥᱚᱢ ᱫᱚ ᱡᱮᱜᱮᱛᱟᱹᱨᱤ ᱱᱤᱨᱟᱹᱭ ᱟᱨ ᱫᱩᱠ ᱫᱟᱨᱟᱢ ᱨᱩᱠᱷᱤᱭᱟᱹᱭ ᱫᱚᱦᱚᱭᱟ᱾ ᱛᱚ ᱜᱟᱱᱟᱝᱟᱱ 41 ᱨᱮ ᱪᱮᱫ ᱞᱮᱫᱟᱭ? ᱫᱤᱥᱚᱢ ᱫᱚ ᱡᱮᱜᱮᱛᱟᱹᱨᱤ ᱱᱤᱨᱟᱹᱭ ᱟᱨ ᱫᱩᱠ ᱫᱟᱨᱟᱢ ᱨᱩᱠᱷᱤᱭᱟᱹᱭ ᱫᱚᱦᱚᱭᱟ᱾ ᱦᱮᱸ, ᱜᱟᱱᱟᱝᱟᱱ 52 ᱨᱮ ᱡᱮ ᱵᱷᱟᱨᱚᱛ ᱨᱮ ᱢᱤᱫᱴᱟᱝ ᱫᱤᱥᱚᱢ ᱜᱚᱢᱠᱮᱭ ᱛᱟᱦᱮᱱᱟ, ᱫᱤᱥᱚᱢ ᱜᱚᱢᱠᱮ ᱛᱟᱦᱮᱱᱟᱭ, ᱡᱮ ᱵᱷᱟᱨᱚᱛ ᱨᱮᱱᱟᱜ ᱥᱚᱝᱵᱤᱫᱷᱟᱱ ᱞᱮᱠᱟᱛᱮ ᱢᱤᱫᱴᱟᱝ ᱫᱤᱥᱚᱢ ᱜᱚᱢᱠᱮ, ᱡᱟᱦᱟᱸᱭ ᱫᱚ ᱫᱤᱥᱚᱢ ᱨᱤᱱᱤᱡ ᱢᱩᱲᱩᱫ ᱦᱚᱲ ᱠᱟᱱᱟᱭ, ᱩᱱᱤᱜᱮ ᱫᱤᱥᱚᱢ ᱜᱚᱢᱠᱮ ᱠᱚ ᱢᱮᱛᱟᱭ ᱠᱟᱱᱟ᱾ ᱛᱚ ᱚᱱᱟ ᱞᱮᱠᱟᱛᱮ ᱢᱤᱫᱴᱟᱝ ᱫᱤᱥᱚᱢ ᱜᱚᱢᱠᱮ ᱛᱟᱦᱮᱱ ᱞᱟᱹᱠᱛᱤ ᱢᱮᱱᱟᱜ ᱟᱠᱟᱫᱟ᱾ ᱤᱱᱟᱹ ᱯᱚᱨᱮ ᱜᱟᱱᱟᱝᱟᱱ 53 ᱨᱮᱵᱚᱱ ᱧᱮᱞᱟ, ᱛᱟᱞᱢᱟ ᱨᱮᱭᱟᱜ ᱥᱟᱥᱚᱱ ᱟᱱᱟᱜ ᱠᱷᱮᱢᱚᱛᱟ ᱫᱚ ᱫᱤᱥᱚᱢ ᱜᱚᱢᱠᱮᱭᱟᱜ ᱛᱤᱨᱮᱭ ᱛᱟᱦᱮᱱᱟ, ᱫᱤᱥᱚᱢ ᱜᱚᱢᱠᱮᱭᱟᱜ ᱛᱤᱨᱮᱭ ᱛᱟᱦᱮᱱᱟ᱾ ᱛᱟᱞᱢᱟ ᱨᱮᱱᱟᱜ ᱡᱟᱦᱟᱸ ᱥᱟᱥᱚᱱ ᱟᱱᱟᱜ ᱠᱷᱚᱢᱚᱛᱟ ᱫᱚ ᱫᱤᱥᱚᱢ ᱜᱚᱢᱠᱮᱭᱟᱜ ᱛᱤᱨᱮ ᱛᱟᱦᱮᱱᱟ᱾ ᱢᱮᱱᱫᱚ ᱨᱟᱥᱴᱨᱚᱯᱚᱛᱤ ᱡᱟᱦᱟᱸ ᱠᱚ ᱢᱮᱛᱟᱭ ᱠᱟᱱᱟ, ᱫᱤᱥᱚᱢ ᱨᱮᱱᱟᱜ ᱡᱟᱦᱟᱸ ᱛᱤᱱᱟᱹᱜ ᱟᱭᱤᱱ ᱵᱤᱫᱷᱤ ᱛᱟᱦᱮᱱᱟ, ᱛᱚ ᱡᱷᱚᱛᱚ ᱜᱮ ᱢᱩᱲᱩᱫ ᱫᱚ ᱚᱱᱟ ᱨᱤᱱᱤᱡ ᱠᱟᱱᱟᱭ᱾ ᱩᱱᱤ ᱡᱚᱛᱚ ᱯᱚᱨᱡᱚᱱᱛᱚ ᱚᱱᱟ ᱨᱮᱱᱟᱜ ᱥᱚᱦᱤ ᱵᱟᱭ ᱥᱚᱦᱤᱭᱟ, ᱠᱤᱱᱛᱩ ᱪᱮᱫ ᱦᱚᱸ ᱚᱠᱟᱴᱟᱜ ᱵᱤᱞ ᱦᱚᱸ ᱡᱟᱦᱟᱱᱟᱜ ᱜᱮ ᱵᱟᱝ ᱠᱟᱨᱡᱚᱠᱚᱨᱤᱜᱼᱟ᱾ ᱛᱚ ᱚᱱᱟ ᱞᱮᱠᱟᱛᱮ ᱫᱤᱥᱚᱢ ᱜᱚᱢᱠᱮ ᱫᱚ ᱨᱟᱥᱴᱨᱚᱯᱚᱛᱤ ᱠᱚ ᱢᱮᱛᱟᱭ ᱠᱟᱱᱟ, ᱦᱮᱸ ᱥᱮ᱾ ᱫᱤᱥᱚᱢ ᱜᱚᱢᱠᱮ ᱩᱱᱤᱭᱟᱜ ᱫᱤᱥᱚᱢ ᱨᱮᱱᱟᱜ ᱡᱟᱦᱟᱸ ᱟᱹᱨᱤ ᱠᱚ ᱠᱷᱮᱢᱚᱛᱟ ᱠᱚ ᱛᱟᱦᱮᱱᱟ, ᱡᱚᱛᱚ ᱠᱤᱪᱷᱩ ᱜᱮ ᱩᱱᱤᱭᱟᱜ ᱛᱤᱨᱮ ᱛᱟᱦᱮᱱᱟ᱾ ᱛᱚ ᱜᱟᱱᱟᱝ 53 ᱛᱟᱞᱟ ᱛᱮᱵᱚᱱ ᱵᱟᱰᱟᱭ ᱫᱟᱲᱮᱭᱟᱜ ᱠᱟᱱᱟ᱾ ᱛᱚ ᱜᱟᱱᱟᱝ 54 ᱨᱮᱵᱚᱱ ᱧᱮᱞ ᱮᱫᱟ, ᱫᱤᱥᱚᱢ ᱜᱚᱢᱠᱮᱭ ᱵᱟᱪᱷᱚᱴᱚᱜᱼᱟ ᱢᱤᱫᱴᱟᱝ ᱵᱟᱪᱷᱱᱟᱣ ᱥᱮᱞᱮᱫ ᱦᱚᱛᱮᱛᱮ᱾ ᱟᱨ ᱚᱱᱟ ᱫᱤᱥᱚᱢ ᱜᱚᱢᱠᱮ ᱚᱠᱟ ᱞᱮᱠᱟᱛᱮ ᱵᱟᱪᱷᱱᱟᱜ ᱟᱭ ᱥᱮ ᱚᱱᱟ ᱴᱷᱟᱶ ᱨᱮ ᱚᱠᱚᱭᱮ ᱫᱩᱲᱩᱵᱼᱟ ᱥᱮ ᱩᱱᱤ ᱚᱠᱚᱭ ᱚᱱᱟ ᱨᱮᱱᱟᱜ ᱠᱷᱮᱢᱚᱛᱟᱭ ᱧᱟᱢᱟ, ᱚᱱᱟ ᱫᱚ ᱠᱤᱱᱛᱩ ᱢᱤᱫᱴᱟᱝ ᱵᱟᱪᱷᱚᱴᱚᱜᱼᱟ ᱢᱤᱫᱴᱟᱝ ᱵᱟᱪᱷᱱᱟᱣ ᱥᱮᱢᱞᱮᱫ ᱦᱚᱛᱮᱛᱮ, ᱦᱮᱸ ᱥᱮ᱾ ᱛᱚ ᱱᱚᱣᱟ ᱫᱚ ᱜᱟᱱᱟᱝᱟᱱ 54 ᱜᱟᱱᱟᱝᱟᱱ ᱛᱮᱵᱚᱱ ᱵᱟᱰᱟᱭ ᱫᱟᱲᱮᱭᱟᱜ ᱠᱟᱱᱟ᱾ ᱛᱟᱨᱯᱚᱨᱮ ᱜᱟᱱᱟᱝᱟᱱ ᱨᱮᱵᱚᱱ ᱧᱮᱞᱟ ᱡᱮ 55, ᱫᱤᱥᱚᱢ ᱜᱚᱢᱠᱮᱭᱟᱜ ᱵᱟᱪᱷᱱᱟᱣ ᱦᱚᱨᱟ᱾ ᱛᱚ ᱜᱟᱱᱟᱝ 55 ᱨᱮᱵᱚᱱ ᱧᱮᱞᱟ ᱡᱮ ᱩᱱᱤ ᱫᱤᱥᱚᱢ ᱜᱚᱢᱠᱮ ᱚᱠᱟ ᱞᱮᱠᱟᱛᱮ ᱵᱟᱪᱷᱱᱟᱜ ᱟᱭ, ᱚᱠᱟ ᱦᱚᱨᱟ ᱠᱚ, ᱱᱚᱣᱟ 55 ᱜᱟᱱᱟᱝᱟᱱ ᱛᱮᱵᱚᱱ ᱵᱟᱰᱟᱭ ᱫᱟᱲᱮᱭᱟᱜ ᱠᱟᱱᱟ᱾ ᱮᱵᱚᱝ ᱱᱚᱣᱟ ᱨᱮᱱᱟᱜ ᱫᱚ ᱵᱤᱪᱷᱱᱟᱹᱣ ᱛᱮᱫ ᱫᱚ ᱚᱱᱟ ᱫᱚ ᱢᱮᱱᱟᱜ ᱟᱠᱟᱫᱟ᱾ ᱚᱱᱟ ᱵᱤᱪᱷᱱᱟᱹᱣ, ᱚᱱᱟ 50 ᱜᱟᱱᱟᱝ ᱵᱟᱵᱚᱫ ᱛᱮᱵᱚᱱ ᱡᱚᱠᱷᱚᱱ ᱵᱚᱱ ᱯᱟᱲᱦᱟᱜᱼᱟ, ᱛᱚᱠᱷᱚᱱ ᱚᱱᱟ ᱨᱮᱱᱟᱜ ᱦᱚᱨᱟ ᱠᱚᱵᱚᱱ ᱵᱟᱰᱟᱭᱟ ᱡᱮ ᱪᱮᱫ ᱞᱮᱠᱟᱛᱮ ᱫᱤᱥᱚᱢ ᱜᱚᱢᱠᱮᱭ ᱵᱟᱪᱷᱱᱟᱜᱼᱟ, ᱦᱮᱸ ᱥᱮ᱾ ᱛᱚ ᱜᱟᱱᱟᱝᱟᱱ 56 ᱨᱮᱵᱚᱱ ᱧᱮᱞᱟ ᱫᱤᱥᱚᱢ ᱜᱚᱢᱠᱮᱭᱟᱜ ᱥᱟᱥᱚᱱ ᱨᱮᱱᱟᱜ ᱠᱟᱹᱢᱤ ᱵᱮᱨ ᱟᱨ ᱥᱚᱨᱛᱚ᱾ ᱫᱤᱥᱚᱢ ᱜᱚᱢᱠᱮ ᱚᱠᱟ ᱞᱮᱠᱟᱛᱮ ᱫᱤᱥᱚᱢ ᱨᱮᱱᱟᱜ ᱥᱟᱥᱚᱱ ᱵᱮᱵᱚᱥᱛᱷᱟᱭ ᱠᱟᱹᱢᱤᱭᱟ ᱟᱨ ᱚᱱᱟ ᱠᱟᱹᱢᱤ ᱨᱮ ᱪᱮᱫ ᱪᱮᱫ ᱥᱚᱨᱛᱚ ᱢᱮᱱᱟᱜ ᱟᱠᱟᱫᱟ, ᱚᱱᱟ ᱦᱚᱸᱵᱚᱱ ᱵᱟᱰᱟᱭᱟ ᱡᱮ ᱜᱟᱱᱟᱝᱟᱱ 56 ᱜᱟᱱᱟᱝᱟᱱ ᱛᱟᱞᱟᱛᱮ᱾ ᱛᱟᱨᱯᱚᱨᱮ ᱵᱚᱱ ᱧᱮᱞᱟ ᱜᱟᱱᱟᱝᱟᱱ 57, ᱫᱤᱥᱚᱢ ᱜᱚᱢᱠᱮᱭᱟᱜ ᱫᱚᱦᱲᱟ ᱵᱟᱪᱷᱱᱟᱣ᱾ ᱫᱤᱥᱚᱢ ᱜᱚᱢᱠᱮ ᱫᱚ ᱠᱤᱱᱛᱩ ᱪᱤᱠᱟᱹ ᱵᱟᱨ ᱫᱷᱟᱣ ᱵᱟᱪᱷᱱᱟᱜᱼᱟ, ᱦᱮᱸ ᱥᱮ, ᱫᱤᱥᱚᱢ ᱜᱚᱢᱠᱮᱭᱟᱜ ᱵᱟᱪᱷᱱᱟᱣ, ᱫᱚᱦᱲᱟ ᱵᱟᱪᱷᱱᱟᱣ᱾ ᱛᱚ ᱜᱟᱱᱟᱝᱟᱱ 58 ᱨᱮᱵᱚᱱ ᱧᱮᱞ ᱮᱫᱟ ᱫᱤᱥᱚᱢ ᱜᱚᱢᱠᱮ ᱦᱩᱫᱟᱹ ᱨᱮ ᱵᱟᱪᱷᱚᱴ ᱨᱮᱭᱟᱜ ᱞᱮᱠ ᱢᱟᱱᱱᱚᱛᱟ᱾ ᱦᱮᱸ, ᱞᱮᱠ ᱢᱟᱱᱱᱚᱛᱟ, ᱞᱳᱠ ᱢᱟᱱᱱᱚᱛᱟ ᱫᱚ ᱵᱚᱞᱛᱮ ᱛᱤᱱᱟᱹᱜ ᱦᱚᱲ ᱱᱩᱭ ᱫᱤᱥᱚᱢ ᱜᱚᱢᱠᱮ ᱡᱟᱦᱟᱸᱭ ᱵᱟᱪᱷᱚᱱᱚᱜ ᱠᱟᱱᱟᱭ ᱥᱮ ᱵᱟᱪᱷᱱᱟᱜ ᱠᱟᱱᱟᱭ, ᱩᱱᱤ ᱛᱤᱱᱟᱹᱜ ᱦᱚᱲ ᱟᱜ ᱞᱳᱠ ᱢᱚᱛ ᱥᱮ ᱡᱚᱱᱚᱢᱚᱛ ᱞᱮᱠᱟᱛᱮ ᱩᱱᱤ ᱱᱚᱣᱟ ᱫᱤᱥᱚᱢ ᱜᱚᱢᱠᱮᱱᱟᱜ ᱦᱩᱫᱟᱹ ᱨᱮ ᱵᱟᱦᱟᱞᱚᱜᱼᱟ, ᱚᱱᱟ ᱫᱚ ᱜᱟᱱᱟᱝᱟᱱ 58 ᱨᱮᱵᱚᱱ ᱞᱮᱠᱟᱛᱮᱵᱚᱱ ᱵᱟᱰᱟᱭ ᱫᱟᱲᱮᱭᱟᱜ ᱠᱟᱱᱟ᱾ ᱛᱟᱨᱯᱚᱨᱮ ᱜᱟᱱᱟᱝᱟᱱ 59 ᱨᱮᱵᱚᱱ ᱧᱮᱞ ᱮᱫᱟ ᱫᱤᱥᱚᱢ ᱜᱚᱢᱠᱮ ᱦᱩᱫᱟᱹ ᱨᱮ ᱫᱩᱲᱩᱵᱚᱜ ᱨᱮᱭᱟᱜ ᱥᱚᱨᱛᱚ᱾ ᱫᱤᱥᱚᱢ ᱜᱚᱢᱠᱮ ᱡᱮ ᱚᱱᱟ ᱦᱩᱫᱟᱹ ᱡᱟᱦᱟᱸ ᱢᱮᱱᱟᱜ ᱟᱠᱟᱫᱟ, ᱚᱱᱟᱨᱮ ᱫᱩᱲᱩᱵᱚᱜᱼᱟᱭ, ᱚᱱᱟ ᱨᱮᱱᱟᱜ ᱡᱟᱦᱟᱸ ᱠᱚᱛᱚᱠ ᱜᱩᱞᱳ ᱥᱚᱨᱛᱚ ᱛᱟᱦᱮᱱᱟ᱾ ᱛᱚ ᱱᱚᱣᱟ ᱥᱚᱨᱛᱚ ᱫᱚ ᱱᱚᱣᱟ ᱜᱟᱱᱟᱝᱟᱱ ᱛᱟᱞᱟ ᱛᱮᱵᱚᱱ ᱵᱟᱰᱟᱭ ᱧᱟᱢ ᱫᱟᱲᱮᱭᱟᱜᱼᱟ᱾ ᱛᱚ ᱜᱟᱱᱟᱝᱟᱱ 60, ᱛᱚ ᱫᱤᱥᱚᱢ ᱜᱚᱢᱠᱮᱭᱟᱜ ᱠᱟᱹᱢᱤ ᱠᱤᱨᱭᱟᱹ ᱟᱛᱟᱝ᱾ ᱛᱚ ᱜᱟᱱᱟᱝᱟᱱ 60 ᱨᱮ ᱢᱮᱱᱟᱜ ᱟᱠᱟᱫᱟ, ᱫᱤᱥᱚᱢ ᱜᱚᱢᱠᱮ ᱡᱮ ᱚᱱᱟ ᱦᱩᱫᱟᱹ ᱨᱮ ᱵᱟᱦᱟᱞᱚᱜᱼᱟᱭ, ᱚᱱᱟ ᱵᱟᱦᱟᱞ ᱢᱟᱲᱟᱝ ᱨᱮ ᱩᱱᱤ ᱢᱤᱫᱴᱟᱝ ᱡᱟ ᱠᱤᱨᱭᱟᱹ ᱥᱮ ᱟᱛᱟᱝ ᱦᱩᱭᱩᱜ ᱛᱟᱭᱟ, ᱦᱮᱸ ᱥᱮ, ᱥᱚᱯᱚᱛ ᱵᱟᱠᱠᱚ ᱡᱟᱦᱟᱸ ᱠᱚ ᱢᱮᱛᱟᱜ ᱠᱟᱱᱟ ᱵᱟᱝᱞᱟ ᱛᱮᱫᱚ, ᱚᱱᱟ ᱥᱚᱯᱚᱛ ᱵᱟᱠᱠᱚ ᱯᱟᱴ ᱠᱟᱛᱮᱫ ᱚᱱᱟ ᱦᱩᱫᱟᱹ ᱨᱮ ᱩᱱᱤ ᱫᱩᱲᱩᱵᱟᱭ᱾ ᱛᱟᱨᱯᱚᱨᱮ ᱵᱚᱱ ᱧᱮᱞᱟ ᱜᱟᱱᱟᱝᱟᱱ 61 ᱨᱮ ᱫᱤᱥᱚᱢ ᱜᱚᱢᱠᱮᱭᱟᱜ ᱤᱢᱯᱤᱪᱢᱮᱱᱴ᱾ ᱛᱚ ᱜᱟᱱᱟᱝᱟᱱ 61 ᱛᱟᱞᱟ ᱛᱮᱵᱚᱱ ᱵᱟᱰᱟᱭ ᱫᱟᱲᱮᱭᱟᱜ ᱠᱟᱱᱟ᱾ ᱛᱟᱨᱯᱚᱨᱮ ᱵᱚᱱ ᱧᱮᱞᱟ ᱜᱟᱱᱟᱝᱟᱱ 62, ᱫᱤᱥᱚᱢ ᱜᱚᱢᱠᱮᱭᱟᱜ ᱦᱩᱫᱟᱹ ᱨᱮ ᱟᱹᱡᱟᱹᱲᱤ ᱡᱚᱜᱽ ᱫᱤᱥᱚᱢ ᱜᱚᱢᱠᱮᱭᱟᱜ ᱫᱤᱥᱚᱢ ᱜᱚᱢᱠᱮ ᱦᱩᱫᱟᱹ ᱨᱮ ᱫᱩᱲᱩᱵ ᱟᱨ ᱛᱟᱭᱚᱢ ᱫᱟᱨᱟᱢ ᱵᱟᱪᱷᱱᱟᱣ ᱥᱟᱹᱦᱤᱡᱩᱦᱤ ᱵᱟᱵᱚᱛ᱾ ᱦᱮᱸ, ᱫᱤᱥᱚᱢ ᱜᱚᱢᱠᱮ ᱡᱟᱦᱟᱸ ᱡᱮ ᱚᱱᱟ ᱦᱩᱫᱟᱹ ᱨᱮ ᱫᱩᱲᱩᱵ ᱮᱱᱟᱭ, ᱤᱱᱟᱹ ᱯᱚᱨᱮ ᱡᱚᱠᱷᱚᱱ ᱩᱱᱤ ᱟᱲᱟᱜᱟᱭ ᱥᱮ ᱟᱹᱡᱟᱹᱲᱤᱜᱼᱟ, ᱛᱚ ᱡᱚᱜᱽ ᱫᱤᱥᱚᱢ ᱜᱚᱢᱠᱮ, ᱫᱤᱥᱚᱢ ᱜᱚᱢᱠᱮ ᱦᱩᱫᱟᱹ ᱨᱮ ᱫᱩᱲᱩᱵ ᱟᱨ ᱛᱟᱭᱚᱢ ᱫᱟᱨᱟᱢ ᱵᱟᱪᱷᱱᱟᱣ ᱥᱟᱹᱦᱤᱡᱩᱦᱤ ᱵᱟᱵᱚᱛ᱾ ᱛᱚ ᱩᱱᱤ ᱡᱚᱠᱷᱚᱱ ᱟᱲᱟᱜᱟ ᱚᱱᱟ ᱴᱷᱟᱶ, ᱢᱮᱱᱫᱚ ᱚᱱᱟ ᱡᱟᱦᱟᱸ ᱫᱩᱲᱩᱵ ᱴᱷᱟᱶ ᱫᱚ, ᱚᱱᱟ ᱯᱚᱫᱽ ᱡᱟᱦᱟᱸ ᱦᱩᱫᱟᱹ ᱟᱲᱟᱜᱟᱭ, ᱛᱚᱠᱷᱚᱱ ᱩᱱᱤ ᱡᱚᱠᱷᱚᱱ ᱟᱲᱟᱜᱟ, ᱛᱟᱨ ᱞᱟᱦᱟ ᱵᱟᱪᱷᱱᱟᱣ ᱞᱟᱹᱜᱤᱫ ᱛᱮᱫᱚ, ᱛᱟᱨᱯᱚᱨᱮ ᱵᱟᱪᱷᱱᱟᱣ ᱟᱭ, ᱛᱟᱨᱯᱚᱨᱮ ᱩᱱᱤ ᱫᱩᱲᱩᱵ ᱟᱭ, ᱛᱚ ᱚᱱᱟ ᱵᱟᱪᱷᱱᱟᱣ ᱠᱟᱹᱢᱤ ᱦᱚᱨᱟ ᱫᱚ ᱠᱤᱱᱛᱩ ᱩᱱᱤ ᱫᱤᱥᱚᱢ ᱜᱚᱢᱠᱮᱭᱟᱜ ᱠᱩᱨᱩᱢᱩᱴᱩ ᱛᱮᱜᱮ ᱚᱱᱟ ᱠᱚᱫᱚ ᱥᱟᱹᱦᱤ ᱡᱩᱦᱤ ᱦᱩᱭᱩᱜᱼᱟ, ᱦᱮᱸ ᱥᱮ᱾ ᱤᱱᱟᱹ ᱯᱚᱨᱮ ᱵᱚᱱ ᱧᱮᱞᱟ ᱡᱮ ᱜᱟᱱᱟᱝᱟᱱ 63 ᱨᱮ, 63 ᱪᱮᱫ ᱞᱮᱫᱟ? ᱵᱷᱟᱨᱚᱛ ᱨᱮ ᱢᱤᱫᱴᱟᱝ ᱡᱚᱜᱽ ᱫᱤᱥᱚᱢ ᱜᱚᱢᱠᱮᱭ ᱛᱟᱦᱮᱱᱟ, ᱦᱮᱸ, ᱩᱯᱚᱨᱟᱥᱴᱨᱚᱯᱚᱛᱤ ᱡᱟᱦᱟᱸ ᱠᱚ ᱢᱮᱛᱟᱜ ᱠᱟᱱᱟ, ᱡᱚᱜᱽ ᱫᱤᱥᱚᱢ ᱜᱚᱢᱠᱮ ᱫᱚ ᱩᱯᱚᱨᱟᱥᱴᱨᱚᱯᱚᱛᱤ ᱢᱮᱱᱛᱮ ᱟᱨ ᱢᱤᱫ ᱦᱚᱲᱮ ᱛᱟᱦᱮᱱᱟ᱾ ᱛᱚ ᱜᱟᱱᱟᱝᱟᱱ 64 ᱨᱮᱵᱚᱱ ᱧᱮᱞᱟ, ᱡᱚᱜᱽ ᱫᱤᱥᱚᱢ ᱜᱚᱢᱠᱮ ᱫᱚ ᱦᱩᱫᱟᱹ ᱠᱷᱮᱢᱚᱛᱟ ᱛᱮ ᱯᱚᱱᱚᱛ ᱫᱚᱨᱵᱟᱨ ᱨᱮᱱ ᱪᱮᱭᱟᱨᱢᱮᱱ ᱠᱟᱱᱟᱭ᱾ ᱦᱮᱸ, ᱛᱚ ᱩᱯᱚᱨᱟᱥᱴᱨᱚᱯᱚᱛᱤ ᱵᱚᱞᱛᱮ ᱫᱚ ᱡᱟᱦᱟᱸᱭ ᱵᱚᱱ ᱢᱮᱛᱟᱭ ᱠᱟᱱᱟ ᱯᱚᱱᱚᱛ ᱨᱤᱱᱤᱡ, ᱩᱱᱤ ᱫᱚ ᱢᱤᱫᱴᱟᱝ ᱪᱮᱭᱟᱨᱢᱮᱱ ᱞᱮᱠᱟ ᱛᱮᱦᱚᱸᱭ ᱛᱟᱦᱮᱸ ᱞᱮᱱᱟ᱾ ᱦᱮᱸ, ᱛᱚ ᱜᱟᱱᱟᱝᱟᱱ 65 ᱨᱮᱵᱚᱱ ᱧᱮᱞᱟ, ᱫᱤᱥᱚᱢ ᱜᱚᱢᱠᱮᱭᱟᱜ ᱵᱟᱝ ᱛᱟᱦᱮᱱ ᱚᱠᱛᱚ ᱨᱮ ᱡᱚᱜᱽ ᱫᱤᱥᱚᱢ ᱜᱚᱢᱠᱮ ᱩᱱᱤᱭᱟᱜ ᱫᱟᱭᱵᱷᱟᱨᱮ ᱪᱟᱞᱟᱣᱟ᱾ ᱛᱚ ᱟᱵᱚ ᱡᱮᱢᱚᱱ ᱱᱚᱰᱮ ᱵᱚᱱ ᱵᱟᱰᱟᱭᱟ ᱡᱮ ᱟᱵᱚ ᱟᱛᱳ ᱨᱮ ᱡᱩᱫᱤ ᱵᱚᱱ ᱧᱮᱞ ᱟᱠᱟᱫᱟ ᱡᱮ ᱢᱟᱹᱡᱷᱤ ᱡᱩᱫᱤ ᱵᱟᱭ ᱛᱟᱦᱮᱱᱟ, ᱡᱚᱜᱽ ᱢᱟᱹᱡᱷᱤ ᱚᱱᱟ ᱠᱟᱹᱢᱤ ᱫᱚᱭ ᱥᱮᱜᱟᱞᱟ, ᱦᱮᱸ ᱥᱮ, ᱥᱮ ᱥᱤᱜᱤᱞᱟ᱾ ᱛᱚ ᱱᱚᱣᱟ ᱦᱚᱸ ᱚᱱᱠᱟ ᱜᱮ ᱫᱤᱥᱚᱢ ᱜᱚᱢᱠᱮ ᱡᱩᱫᱤ ᱵᱟᱭ ᱛᱟᱦᱮᱱᱟ, ᱚᱱᱟ ᱚᱠᱛᱚ ᱨᱮᱫᱚ ᱠᱤᱱᱛᱩ ᱡᱟᱦᱟᱸ ᱫᱚ ᱢᱮᱱᱟᱭᱟᱭ ᱡᱚᱜᱽ ᱫᱤᱥᱚᱢ ᱜᱚᱢᱠᱮ, ᱩᱱᱤᱜᱮ ᱚᱱᱟ ᱠᱟᱹᱢᱤ ᱫᱚᱭ ᱠᱚᱨᱟᱣᱟ᱾ ᱛᱟᱨᱯᱚᱨᱮ ᱜᱟᱱᱟᱝᱟᱱ 66 ᱨᱮᱵᱚᱱ ᱧᱮᱞᱟ ᱡᱮ ᱡᱚᱜᱽ ᱫᱤᱥᱚᱢ ᱜᱚᱢᱠᱮᱭᱟᱜ ᱵᱟᱪᱷᱱᱟᱣ ᱦᱚᱨᱟ᱾ ᱛᱚ ᱩᱱᱤ ᱦᱚᱸ ᱡᱚᱜᱽ ᱫᱤᱥᱚᱢ ᱜᱚᱢᱠᱮ ᱦᱚᱸ ᱚᱠᱟ ᱞᱮᱠᱟᱛᱮ, ᱚᱠᱟ ᱦᱚᱨᱟᱛᱮᱭ ᱦᱟᱛᱟᱜᱼᱟ ᱥᱮ ᱵᱟᱦᱟᱞᱚᱜᱼᱟ ᱚᱱᱟ ᱦᱩᱫᱟᱹ ᱨᱮ, ᱩᱱᱤᱭᱟᱜ ᱦᱚᱸ ᱠᱤᱱᱛᱩ ᱠᱚᱛᱚᱠ ᱜᱩᱞᱟᱹ ᱦᱚᱨᱟ ᱥᱮ ᱥᱚᱨᱛᱚ ᱛᱟᱦᱮᱱᱟ᱾ ᱤᱱᱟᱹ ᱯᱚᱨᱮ ᱵᱚᱱ ᱧᱮᱞᱟ